ᱦᱮᱞᱳ, ᱦᱟᱭ ᱜᱟᱛᱮ ᱠᱚ ᱥᱟᱱᱟᱢ ᱠᱚ, ᱟᱹᱭᱩᱵ ᱡᱚᱦᱟᱨ ᱥᱟᱱᱟᱢ ᱠᱚ, ᱜᱩᱰ ᱤᱵᱷᱤᱱᱤᱝ᱾ ᱟᱨ ᱪᱮᱫ ᱞᱮᱠᱟ ᱢᱮᱱᱟᱜ ᱯᱮᱭᱟ? ᱤᱧ ᱢᱚᱴᱟᱢᱩᱴᱤ ᱱᱟᱯᱟᱭ ᱜᱮ ᱱᱟᱦᱟᱜ ᱢᱤᱱᱟᱹᱧᱟ᱾ ᱟᱨ ᱛᱮᱦᱮᱧ ᱦᱚᱸ ᱚᱱᱠᱟ ᱜᱮ ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱟᱨ ᱛᱮᱦᱮᱧ ᱟᱵᱚ ᱦᱮᱡ ᱥᱮᱴᱮᱨ ᱠᱟᱱᱟ ᱟᱨ ᱢᱤᱫᱴᱟᱝ ᱱᱟᱣᱟ ᱡᱟᱭᱜᱟ, ᱢᱮᱱᱫᱚ ᱟᱹᱰᱤ ᱧᱩᱛᱩᱢᱟᱱ ᱟᱹᱛᱩ ᱜᱮ ᱛᱟᱵᱚ ᱵᱚᱦᱚᱲᱫᱟ ᱵᱞᱚᱠ ᱨᱮᱭᱟᱜ ᱢᱤᱫᱴᱟᱝ, ᱱᱚᱣᱟ ᱰᱮᱢ ᱥᱩᱨ ᱟᱹᱛᱩ ᱱᱟᱦᱟᱜ ᱦᱮᱨᱚᱜᱚᱲᱟ ᱵᱤᱧ ᱰᱩᱝᱨᱤ᱾ ᱟᱨ ᱱᱚᱰᱮ ᱱᱟᱦᱟᱜ ᱛᱮᱦᱮᱧ ᱟᱹᱰᱤ ᱢᱟᱨᱟᱝ ᱜᱷᱚᱴᱚᱱᱟ ᱜᱷᱚᱴᱟᱣ ᱟᱠᱟᱱᱟ᱾ ᱟᱨ ᱚᱱᱟ ᱥᱩᱨ ᱱᱟᱦᱟᱜ ᱵᱚ ᱥᱮᱱᱚᱜ ᱠᱟᱱᱟ ᱟᱨ ᱟᱹᱰᱤ ᱥᱟᱸᱜᱮ ᱦᱚᱲ ᱠᱚ ᱜᱮᱫᱟᱨᱤᱝ ᱠᱟᱱᱟ, ᱟᱹᱰᱤ ᱥᱟᱸᱜᱮ ᱠᱚ ᱡᱟᱣᱨᱟ ᱟᱠᱟᱱᱟ᱾ ᱛᱚ ᱛᱮᱦᱮᱧ ᱱᱟᱦᱟᱜ ᱛᱟᱵᱚ ᱱᱚᱣᱟ ᱡᱟᱭᱜᱟ ᱨᱮ ᱢᱮᱨᱚᱢ ᱠᱩᱢᱵᱽᱲᱩ ᱦᱩᱭ ᱟᱠᱟᱱᱟ᱾ ᱟᱨ ᱛᱤᱱᱟᱹᱜ ᱢᱮᱨᱚᱢ ᱠᱚ ᱠᱩᱢᱵᱽᱲᱩ ᱟᱠᱟᱱᱟ ᱚᱱᱟ ᱫᱚ ᱱᱟᱦᱟᱜ ᱵᱟᱵᱚ ᱞᱟᱹᱭ ᱫᱟᱲᱮᱭᱟᱜᱼᱟ, ᱠᱤᱱᱛᱩ ᱠᱩᱢᱵᱽᱲᱩ ᱱᱟᱦᱟᱜ ᱠᱚ ᱥᱟᱵ ᱟᱠᱟᱫ ᱠᱚᱣᱟ ᱛᱟᱵᱚ᱾ ᱟᱨ ᱚᱠᱟ ᱨᱮᱱ ᱠᱟᱱᱟ ᱠᱚ ᱠᱩᱢᱵᱽᱲᱩ, ᱚᱱᱟ ᱠᱚ ᱨᱤᱯᱳᱨᱴ ᱠᱚ ᱵᱟᱰᱟᱭᱚᱜ ᱠᱟᱱᱟ ᱥᱮ ᱵᱟᱝ, ᱚᱱᱟ ᱥᱩᱨ ᱵᱚ ᱥᱮᱱᱚᱜ ᱠᱟᱱᱟ᱾ ᱟᱹᱰᱤ ᱥᱟᱸᱜᱮ ᱠᱚ ᱡᱟᱣᱨᱟ ᱟᱠᱟᱱᱟ, ᱚᱱᱟ ᱦᱚᱛᱮᱡ ᱛᱮ ᱧᱮᱞ ᱫᱟᱲᱮᱭᱟᱠᱚ ᱠᱟᱱᱟ᱾ ᱟᱨ ᱦᱚᱸ ᱜᱟᱛᱮ ᱠᱚ, ᱟᱨ ᱡᱟᱦᱟᱸᱭ ᱠᱚ ᱱᱟᱦᱟᱜ ᱪᱮᱱᱮᱞ ᱵᱚ ᱱᱟᱣᱟ ᱜᱮᱭᱟ, ᱞᱟᱭᱤᱠ, ᱠᱚᱢᱮᱱᱴ, ᱥᱮᱭᱟᱨ ᱮᱱᱰ ᱥᱟᱵᱥᱠᱨᱟᱭᱤᱵ ᱢᱚᱴᱷᱟ ᱟᱞᱚ ᱯᱮ ᱦᱤᱲᱤᱧᱟ, ᱥᱟᱶᱛᱮ ᱵᱮᱞ ᱟᱭᱠᱚᱱ ᱯᱨᱮᱥ ᱟᱞᱚ ᱯᱮ ᱦᱤᱲᱤᱧᱟ᱾ ᱱᱚᱝᱠᱟ ᱜᱮ ᱛᱟᱵᱚ ᱡᱚᱲᱟᱣ ᱨᱮ ᱛᱟᱦᱮᱸ ᱠᱚᱜ ᱯᱮ, ᱦᱮᱸ ᱪᱮ? ᱟᱯᱮ ᱠᱚ ᱨᱟᱹᱥᱠᱟᱹ ᱦᱚᱪᱚ ᱞᱟᱹᱜᱤᱫ ᱛᱮ ᱟᱨᱦᱚᱸ ᱢᱟᱲᱟᱝ ᱥᱮᱫ ᱱᱟᱯᱟᱭ ᱱᱟᱯᱟᱭ ᱵᱷᱤᱰᱤᱭᱳ ᱟᱹᱜᱩ ᱠᱟᱛᱮ ᱤᱧ ᱥᱮᱴᱮᱨᱚᱜᱼᱟ᱾ ᱛᱚ ᱴᱷᱤᱠ ᱜᱮᱭᱟ, ᱫᱮᱞᱟ ᱚᱱᱟ ᱡᱟᱦᱟᱸ ᱨᱮ ᱱᱟᱦᱟᱜ ᱠᱩᱢᱵᱽᱲᱩ ᱠᱚ ᱥᱟᱵ ᱟᱠᱟᱫ ᱠᱚᱣᱟ ᱚᱸᱰᱮ ᱵᱚ ᱥᱮᱱᱚᱜ ᱠᱟᱱᱟ᱾ ᱛᱚ ᱡᱟᱹᱥᱛᱤ ᱵᱟᱝ ᱵᱤᱞᱚᱢ ᱠᱟᱛᱮ let's ᱜᱳ᱾ ᱟᱨ ᱦᱚᱸ ᱜᱟᱛᱮ ᱠᱚ, ᱱᱚᱰᱮ ᱵᱚᱱ ᱧᱮᱞ ᱫᱟᱲᱮᱭᱟᱜ ᱠᱟᱱᱟ, ᱵᱟᱭᱤᱠ ᱱᱟᱦᱟᱜ ᱠᱚ ᱟᱛᱟᱨᱮᱜᱼᱟ ᱛᱟᱵᱚ᱾ ᱵᱟᱭᱤᱠ ᱯᱩᱨᱟᱹ ᱠᱚ ᱟᱛᱟᱨ ᱨᱚᱝᱜᱚ ᱪᱟᱵᱟ ᱩᱛᱟᱹᱨ ᱠᱮᱜᱼᱟ ᱱᱩᱭ ᱠᱩᱢᱵᱽᱲᱩᱣᱟᱜ᱾ ᱱᱚᱜᱼᱚ ᱱᱚᱝᱠᱟ ᱥᱯᱞᱮᱱᱰᱟᱨ ᱯᱞᱟᱥ ᱠᱟᱱᱟ, ᱱᱚᱜᱼᱚᱭ ᱯᱮ ᱧᱮᱞ ᱫᱟᱲᱮᱭᱟᱜ ᱠᱟᱱᱟ᱾ ᱱᱚᱜᱼᱚ ᱱᱚᱝᱠᱟ ᱯᱩᱨᱟᱹ ᱠᱚ ᱟᱛᱟᱨ ᱨᱚᱝᱜᱚ ᱪᱟᱵᱟ ᱠᱮᱜᱼᱟ ᱛᱟᱵᱚ ᱵᱟᱭᱤᱠ᱾ ᱟᱨ ᱟᱹᱰᱤ ᱵᱷᱮᱜᱟᱨ ᱛᱟᱵᱚ ᱛᱮᱦᱮᱧ ᱠᱩᱢᱵᱽᱲᱩ ᱦᱩᱭ ᱠᱟᱱᱟ, ᱢᱮᱨᱚᱢ ᱠᱩᱢᱵᱽᱲᱩ᱾ ᱟᱨ ᱦᱟᱱᱛᱮ ᱨᱮᱫᱚ ᱱᱟᱦᱟᱜ ᱠᱚ ᱥᱟᱵ ᱟᱠᱟᱫ ᱠᱚᱣᱟ, ᱱᱚᱱᱛᱮ ᱨᱮᱫᱚ, ᱚᱱᱛᱮ ᱥᱩᱨ ᱵᱚ ᱥᱮᱱᱚᱜ ᱠᱟᱱᱟ, ᱪᱚᱞᱚ᱾ ᱱᱚᱰᱮ ᱱᱟᱦᱟᱜ ᱛᱟᱵᱚ ᱠᱚ ᱡᱟᱣᱨᱟ ᱟᱠᱟᱱᱟ᱾ ᱦᱟᱱᱛᱮ ᱫᱷᱟᱨᱟ ᱟᱞᱮ ᱠᱚᱫᱚ ᱵᱟᱝ᱾ ᱚᱱᱟ ᱥᱩᱨ ᱨᱮ ᱪᱟᱞᱟᱜ ᱢᱮ᱾ ᱱᱚᱜᱼᱚ ᱱᱚᱝᱠᱟ ᱛᱟᱵᱚ ᱠᱩᱢᱵᱽᱲᱩ ᱛᱟᱦᱮᱱ ᱦᱟᱸᱜ ᱦᱮᱨᱚᱜᱚᱲᱟ ᱵᱤᱧ ᱰᱩᱝᱨᱤ ᱨᱮ ᱟᱨ ᱢᱮᱨᱚᱢ ᱠᱩᱢᱵᱽᱲᱩ ᱠᱤᱱ᱾ ᱟᱨ ᱱᱚᱣᱟ ᱫᱚ ᱦᱟᱸᱜ ᱤᱴᱠᱩᱲ ᱜᱚᱨᱟᱢ ᱨᱮ ᱯᱟᱲᱟᱜ ᱛᱟᱵᱚ ᱵᱚᱦᱚᱲᱫᱟ ᱵᱞᱚᱠ ᱨᱮᱜᱮ᱾ ᱟᱨ ᱯᱮ ᱧᱮᱞ ᱫᱟᱲᱮᱭᱟᱜ ᱠᱟᱱᱟ᱾ ᱞᱟᱡᱚ ᱞᱟᱜᱚ ᱪᱤᱠᱤ ᱵᱮ? ᱦᱮᱸ? ᱚᱠᱟ ᱞᱟᱡᱚ ᱞᱟᱜᱚ ᱪᱤᱠᱤ? ᱪᱷᱮᱲᱤ ᱯᱮ ᱧᱮᱞ ᱫᱟᱲᱮᱭᱟᱜ ᱠᱟᱱᱟ, ᱢᱮᱨᱚᱢ ᱯᱮ ᱧᱮᱞ ᱫᱟᱲᱮᱭᱟᱜ ᱠᱟᱱᱟ ᱛᱟᱵᱚ᱾ ᱢᱟᱨᱟᱝ ᱢᱮᱨᱚᱢ ᱠᱤᱱ ᱠᱩᱢᱵᱽᱲᱩ ᱟᱠᱟᱫᱮᱭᱟ᱾ ᱟᱨ ᱜᱟᱹᱰᱤ ᱫᱚ ᱦᱟᱸᱜ ᱠᱚ ᱟᱛᱟᱨ ᱠᱮᱜᱼᱟ᱾ ᱟᱨ ᱴᱳᱴᱟᱞ ᱛᱤᱱᱟᱹᱜ ᱦᱚᱲ ᱠᱚ ᱛᱟᱦᱮᱸ ᱚᱱᱟ ᱫᱚ ᱵᱟᱹᱧ ᱞᱟᱹᱭ ᱫᱟᱲᱮᱭᱟᱜᱼᱟ ᱛᱟᱵᱚ᱾ ᱛᱟᱭᱚᱢ ᱛᱮ ᱱᱟᱦᱟᱜ ᱵᱚ ᱠᱩᱞᱤ ᱠᱟᱱᱟ᱾ ᱥᱟᱨ ᱠᱚ ᱴᱷᱤᱠᱟ? ᱥᱤᱫᱷᱟ ᱵᱚᱥ᱾ ᱠᱚ ᱴᱷᱤᱠᱟ ᱨᱮᱜᱟ? तोर बाप नहीं मारो नहीं। ᱥᱮ ᱠᱟᱝᱠᱤ? ᱦᱮᱸ? ᱟᱨ ᱤᱭᱟᱹ? ଇଏ କହୁଛି ବାସିଙ୍ଗି। ତୋର ବୟସ କେତେ ବେ? ହେଁ? ᱠᱩᱭᱴᱩ ᱵᱟᱞᱟ ᱫᱚ ᱦᱟᱸᱜ ᱛᱟᱵᱚ ᱵᱟᱥᱤᱝᱜᱤ ᱨᱤᱱᱤᱡ ᱟᱨ ତୋର ବୟସ କେତେ ବେ? ᱫᱚᱛᱚ ᱵᱟᱞᱟ ᱫᱚ ᱦᱟᱸᱜ ᱠᱩᱞᱜᱤ ᱨᱤᱱᱤᱡ ᱠᱟᱱᱟ ᱛᱟᱵᱚ, ᱴᱷᱤᱠ ᱜᱮᱭᱟ? ᱤᱭᱟᱹ ᱠᱟᱝᱠᱤ᱾ ᱦᱮᱸ? ᱛᱳᱨ ᱢᱟ ᱯᱚᱭᱥᱟ ᱱᱟᱹᱭ ᱫᱮᱞᱟ? ᱦᱮᱸ? ᱤᱭᱟᱹ ᱵᱟᱥᱤᱝᱜᱤ, ᱦᱮᱸ᱾ ᱦᱮᱸ? ᱱᱩᱭ ᱠᱩᱭᱴᱩ ᱵᱟᱞᱟ ᱫᱚ ᱦᱟᱸᱜ ᱵᱟᱥᱤᱝᱜᱤ ᱟᱨ ᱦᱟᱹᱱᱤ ᱫᱚᱛᱚ ᱵᱟᱞᱟ ᱫᱚ ᱦᱟᱸᱜ ᱠᱩᱞᱜᱤ ᱨᱤᱱᱤᱡ ᱠᱟᱱᱟᱭ ᱟᱨ ᱢᱮᱨᱚᱢ ᱯᱮ ᱧᱮᱞ ᱫᱟᱲᱮᱭᱟᱭ ᱠᱟᱱᱟ᱾ ᱠᱷᱤᱭᱟ ᱡᱟ, ᱟᱨ ᱢᱟᱨ ᱠᱟᱭ ᱢᱮ᱾ ᱳ ᱥᱤᱫᱷᱟ᱾ ᱟᱨ ᱠᱤᱱ ᱤᱫᱤ ᱠᱤᱱ ᱢᱟ᱾ ᱡᱟᱦᱟᱸ ᱛᱤᱱᱟᱹᱜ ᱤᱭᱟᱹ ᱜᱮ᱾ ᱛᱩᱭ ᱪᱳᱨᱤ ᱠᱚᱨᱮ ᱠᱮᱛᱮ ᱞᱚᱝᱠᱟ ᱰᱚᱜᱽᱨᱟ ᱠᱚᱢᱟᱭᱵᱮ? ᱮᱭ, ᱪᱷᱩᱣᱟ᱾ ᱠᱮᱛᱮ ᱠᱚᱢᱟᱭᱵᱮ? ᱪᱳᱨᱤ ᱠᱚᱨᱮ ᱵᱮ? ᱢᱟᱹᱡᱷᱤᱭᱟᱜ ᱥᱤᱜᱽᱱᱮᱪᱟᱨ ᱠᱤᱱ ᱤᱫᱤ ᱢᱟ, ᱟᱨ ᱚᱠᱟᱨᱮ ᱢᱮᱱᱟᱜ ᱠᱤᱱᱟ, ᱚᱠᱟᱨᱮ, ᱟᱨ ᱟᱞᱮ ᱦᱚᱸ ᱛᱩᱭ ᱮᱭ ᱪᱷᱮᱲᱤᱴᱟ ନେ ᱟᱨ ᱠᱮᱛᱮ ᱴᱟᱠᱟ ᱨᱳᱡᱽᱜᱟᱨ ᱠᱚᱨᱪᱷᱩ? ᱦᱩᱭ ᱠᱟᱱᱟ ᱛᱮᱦᱮᱧᱟᱜ ᱢᱟᱥᱮ, ᱛᱤᱱᱟᱹᱜ ᱥᱚᱢᱚᱭ ᱞᱮᱠᱟ ᱠᱩᱢᱵᱽᱲᱩ ᱦᱩᱭ ᱠᱟᱱᱟ ᱛᱮᱦᱮᱧᱟᱜ ᱢᱟᱥᱮ ᱞᱟᱹᱭ ᱢᱮ᱾ ᱟᱞᱮ ᱫᱷᱟᱨᱟ ᱥᱩᱨ ᱫᱷᱟᱨᱟ ᱵᱤᱱᱩᱜᱽᱨᱤ ᱟᱹᱛᱩ ᱢᱩᱪᱟᱹᱫ ᱫᱷᱟᱨᱟ ᱨᱮ᱾ ᱟᱪᱪᱷᱟ᱾ ᱟᱞᱮ ᱢᱟ ᱛᱟᱦᱞᱮ ᱛᱮᱦᱮᱧ ᱱᱟᱦᱟᱜ ᱡᱟᱦᱮᱨ ᱦᱩᱭᱩᱜ ᱠᱟᱱᱟ᱾ ᱦᱳᱭ᱾ ᱟᱨ ᱱᱚᱰᱮ ᱠᱟᱹᱡ ᱫᱷᱟᱨᱟ ᱠᱤᱱ ᱯᱟᱨᱚᱢ ᱜᱚᱫᱚᱜ ᱠᱟᱱᱟ ᱛᱟᱦᱮᱱ᱾ ᱟᱪᱪᱷᱟ᱾ ᱢᱤᱫᱴᱟᱝ ᱫᱚᱭ ᱫᱟᱹᱲ ᱯᱟᱨᱚᱢ ᱠᱮᱜᱼᱟ᱾ ᱚ ᱦᱚᱸ᱾ ᱢᱤᱫᱴᱟᱝ ᱫᱚᱠᱚ ᱥᱟᱵ ᱠᱮᱫᱮᱭᱟ᱾ ᱚ, ᱟᱪᱪᱷᱟ, ᱟᱪᱪᱷᱟ᱾ ᱮᱱᱠᱷᱟᱱ ᱟᱞᱮ ᱢᱟ ᱠᱚᱲᱟ ᱢᱟ ᱡᱚᱛᱚ ᱞᱮ ᱪᱟᱞᱟᱣ ᱟᱠᱟᱱ ᱜᱮᱭᱟ᱾ ᱦᱳᱭ, ᱦᱳᱭ᱾ ᱮᱱᱠᱷᱟᱱ ᱪᱤᱠᱟᱹ ᱞᱮ ᱠᱮᱫᱟ? ᱠᱩᱲᱤ ᱜᱤᱫᱽᱨᱟᱹ ᱠᱚ ᱥᱟᱵ ᱠᱮᱫᱮᱭᱟ᱾ ᱮᱱᱠᱷᱟᱱ ᱤᱱᱟᱹ ᱛᱮᱜᱮ ᱱᱟᱦᱟᱜ ᱞᱮ ᱢᱮᱱᱟ ᱡᱮ ᱦᱟᱸᱰᱮ ᱠᱷᱚᱱ ᱠᱚ ᱢᱟᱨᱟᱝ ᱴᱚᱞᱟ ᱠᱷᱚᱱ ᱠᱚ ᱯᱷᱳᱱ ᱠᱮᱫᱟ, ᱵᱟᱝᱟ, ᱠᱩᱢᱵᱽᱲᱩᱜ ᱠᱟᱱᱟ ᱠᱚ ᱢᱮᱨᱚᱢ ᱫᱚ᱾ ᱟᱪᱪᱷᱟ, ᱟᱪᱪᱷᱟ᱾ ᱮᱱᱠᱷᱟᱱ ᱤᱱᱟᱹ ᱯᱚᱨᱮ ᱟᱞᱮ ᱚᱸᱰᱮ ᱠᱚ ᱦᱮᱡ ᱮᱱ ᱠᱷᱟᱱ, ᱟᱸᱡᱚᱢ ᱠᱮᱫ ᱠᱷᱟᱱ ᱟᱞᱮ ᱞᱮ ᱦᱮᱡ ᱫᱟᱲᱮᱭᱟᱫᱟ᱾ ᱚ ᱦᱚᱸ᱾ ᱵᱟᱠᱷᱟᱱ ᱛᱤᱱᱟᱹᱜ ᱴᱟᱭᱤᱢ ᱨᱮᱭᱟᱜ ᱠᱟᱱᱟ ᱱᱚᱣᱟ? ᱱᱚᱣᱟ ᱟᱥᱯᱟᱥ ᱛᱮ 3:30 ᱜᱟᱱ 3:30 ᱵᱟᱡᱮ ᱞᱮᱠᱟᱱ ᱦᱩᱭᱩᱜ ᱠᱟᱱᱟ᱾ ᱟᱪᱪᱷᱟ, ᱟᱪᱪᱷᱟ, ᱟᱪᱪᱷᱟ᱾ ᱛᱮᱦᱮᱧ ᱢᱟ ᱟᱯᱮ ᱢᱟ ᱡᱚᱛᱚ ᱡᱟᱦᱮᱨ ᱵᱤᱡᱤ ᱨᱮ ᱵᱟᱝ? ᱟᱨ ᱛᱟᱦᱮᱱ ᱢᱟ ᱠᱚᱲᱟ ᱢᱟ ᱡᱚᱛᱚ ᱞᱮ ᱪᱟᱞᱟᱜ ᱠᱟᱱᱟ ᱡᱟᱦᱮᱨ ᱵᱤᱡᱤ ᱨᱮᱜᱮ᱾ ᱚᱠᱟᱨᱮ ᱢᱮᱨᱚᱢ ᱠᱚ ᱠᱩᱢᱵᱽᱲᱩᱜ ᱠᱟᱱᱟ, ᱚᱠᱟᱨᱮ ᱜᱤᱫᱽᱨᱟᱹ ᱠᱚ ᱠᱩᱢᱵᱽᱲᱩᱜ ᱠᱟᱱᱟ, ᱵᱟᱞᱮ ᱴᱷᱤᱠᱟᱹ ᱫᱟᱲᱮᱭᱟᱜ ᱠᱟᱱᱟ᱾ ᱟᱪᱪᱷᱟ, ᱟᱪᱪᱷᱟ᱾ ᱚᱱᱟ ᱨᱮᱜᱮ ᱵᱷᱟᱭᱨᱟᱥ ᱢᱟ ᱛᱟᱵᱚᱱ ᱢᱳᱵᱟᱭᱤᱞ ᱨᱮ, ᱡᱮ ᱯᱩᱞᱤᱥ ᱦᱚᱸ ᱞᱟᱹᱭ ᱟᱠᱚ ᱢᱟ ᱡᱮ ᱜᱤᱫᱽᱨᱟᱹ ᱠᱤᱱᱰᱞᱤ ᱠᱚ ᱦᱟᱸᱜ ᱜᱟᱹᱰᱤ ᱫᱚ ᱛᱟᱹᱠᱤᱱ ᱦᱮᱡ ᱜᱮᱞᱟᱝ ᱦᱮᱡ ᱜᱮᱞᱟᱝ ᱜᱮᱭᱟ᱾ ᱦᱮᱸ᱾ ᱪᱤᱠᱟᱹᱛᱮ ᱜᱟᱹᱰᱤ ᱱᱚᱢᱵᱚᱨ ᱦᱚᱸ ᱛᱟᱹᱠᱤᱱ, ᱯᱞᱮᱴ ᱦᱚᱸ ᱛᱟᱹᱠᱤᱱ ᱵᱟᱹᱱᱩᱜᱼᱟ᱾ ᱟᱪᱪᱷᱟ, ᱟᱪᱪᱷᱟ, ᱟᱪᱪᱷᱟ᱾ ᱛᱚ ᱴᱷᱤᱠ ᱛᱟᱦᱮᱸ ᱠᱟᱱ ᱜᱮᱭᱟ ᱠᱚ ᱥᱟᱸᱜᱮ ᱜᱮ ᱪᱮᱞᱮᱱ᱾ ᱰᱮᱢ ᱥᱮᱫ ᱨᱮ ᱚᱠᱟ ᱥᱮᱫ ᱨᱮᱠᱚ ᱛᱟᱦᱮᱸ ᱠᱟᱱᱟ᱾ ᱚᱠᱟ ᱵᱟᱢᱯᱟᱨ ᱠᱟᱱᱟ, ᱚᱠᱟ ᱪᱮᱫ ᱠᱟᱱᱟ, ᱴᱟᱴᱠᱟ ᱠᱤᱱ ᱚᱱᱟ ᱦᱚᱸ ᱵᱟᱹᱠᱤᱱ ᱴᱷᱤᱠᱟᱹᱭᱟ᱾ ᱯᱟᱨᱚᱢᱮᱱ ᱠᱷᱟᱱ ᱠᱚ ᱥᱟᱵ ᱠᱮᱫ ᱠᱤᱱᱟ᱾ ᱟᱪᱪᱷᱟ, ᱟᱪᱪᱷᱟ᱾ ᱟᱹᱛᱩ ᱨᱮᱱ ᱦᱚᱲ ᱢᱟ ᱢᱮᱨᱚᱢ ᱢᱟᱢ ᱴᱷᱤᱠᱟᱹ ᱠᱚᱜᱮᱭᱟ ᱪᱮ? ᱛᱚ ᱴᱷᱤᱠ ᱜᱮᱭᱟ, ᱟᱹᱞᱤᱧ ᱢᱮᱨᱚᱢ ᱠᱟᱱᱟᱭ ᱢᱮᱱᱛᱮ᱾ ᱴᱷᱤᱠ ᱜᱮᱭᱟ, ᱛᱮᱧᱟᱝ, ᱱᱟᱥᱮᱱᱟᱜ ᱠᱷᱟᱴᱚ ᱢᱟᱪᱷᱟ ᱞᱟᱹᱭ ᱠᱷᱟᱹᱛᱤᱨ ᱟᱹᱰᱤ ᱟᱹᱰᱤ ᱥᱟᱨᱦᱟᱣ᱾ ᱚᱱᱟ ᱞᱟᱹᱜᱤᱫ ᱜᱮ ᱱᱟᱦᱟᱜ ᱠᱚ ᱥᱟᱵ ᱠᱮᱫ ᱠᱤᱱᱟ᱾ ᱦᱳᱭ, ᱦᱳᱭ, ᱦᱳᱭ᱾ ᱥᱟᱨ ᱛᱟᱠᱚ ᱦᱚᱸ ᱱᱟᱜ ᱠᱚ ᱦᱮᱡ ᱟᱠᱟᱱᱟ ᱛᱟᱵᱚ ᱡᱷᱚᱨᱟᱰᱤ ᱯᱷᱟᱸᱰᱤ ᱠᱷᱚᱱ ᱱᱚᱜᱼᱚ ᱱᱚᱝᱠᱟ᱾ ᱟᱨ ᱱᱚᱛᱮ ᱟᱹᱰᱤ ᱥᱟᱸᱜᱮ ᱜᱮ ᱱᱟᱦᱟᱜ ᱵᱚᱭᱦᱟ ᱠᱚᱠᱚ ᱦᱮᱡ ᱥᱮᱴᱮᱨ ᱟᱠᱟᱱᱟ᱾ ᱛᱮᱦᱮᱧ ᱢᱟ ᱱᱟᱦᱟᱜ ᱛᱟᱵᱚ ᱤᱛᱠᱩᱲ ᱜᱚᱨᱟᱢ ᱨᱮ ᱡᱟᱦᱟᱸ ᱪᱮ ᱤᱛᱠᱩᱲ ᱡᱟᱦᱮᱨ ᱨᱮ ᱱᱟᱦᱟᱜ ᱛᱮᱦᱮᱧ ᱢᱟ ᱡᱟᱦᱮᱨ ᱵᱟᱦᱟ ᱵᱚᱸᱜᱟ ᱦᱩᱭᱩᱜ ᱠᱟᱱᱟ ᱛᱟᱵᱚ᱾ ᱟᱨ ᱚᱱᱟ ᱛᱟᱠ ᱨᱮᱜᱮ ᱱᱟᱦᱟᱜ ᱛᱟᱵᱚ ᱢᱮᱨᱚᱢ ᱠᱩᱢᱵᱽᱲᱩ ᱫᱚ ᱯᱩᱨᱟᱹ ᱡᱳᱨᱥᱳᱨ ᱠᱚ ᱪᱷᱩᱴᱟᱹᱣ ᱟᱠᱟᱱᱟ᱾ ᱟᱨ ᱱᱚᱝᱠᱟ ᱯᱮ ᱧᱮᱞ ᱠᱮᱫ ᱠᱤᱱᱟ ᱠᱩᱢᱵᱽᱲᱩ᱾ ᱟᱯᱮ ᱯᱮ ᱥᱟᱵ ᱟᱠᱟᱫ ᱠᱚᱣᱟ? ᱟᱪᱪᱷᱟ, ᱟᱪᱪᱷᱟ, ᱟᱪᱪᱷᱟ᱾ ᱢᱟᱥᱮ ᱞᱟᱹᱭ ᱧᱚᱜ ᱵᱤᱱ᱾ ᱟᱪᱪᱷᱟ, ᱦᱮᱸ, ᱱᱚᱰᱮ ᱢᱟ ᱱᱟᱦᱟᱜ ᱠᱩᱲᱤ ᱯᱮ ᱥᱟᱵ ᱟᱠᱟᱫ ᱠᱚᱣᱟ ᱯᱮ ᱢᱮᱱ ᱠᱮᱜᱼᱟ᱾ ᱟᱫᱚ ᱚᱠᱟ ᱨᱮᱯᱮ ᱥᱟᱵ ᱠᱮᱫ ᱠᱤᱱᱟ, ᱛᱤᱱᱟᱹᱜ ᱚᱠᱛᱚ ᱯᱮ ᱥᱟᱵ ᱠᱮᱫ ᱠᱤᱱᱟ, ᱢᱟᱥᱮ ᱞᱟᱹᱭ ᱧᱚᱜ ᱵᱤᱱ ᱠᱟᱹᱡ᱾ ᱟᱞᱮ? ᱦᱳᱭ, ᱦᱳᱭ᱾ ᱤᱧ ᱫᱚ ᱢᱮᱨᱚᱢ ᱧᱮᱧᱮᱞᱤᱧ ᱪᱟᱞᱟᱣ ᱟᱠᱟᱱᱟ᱾ ᱟᱪᱪᱷᱟ, ᱟᱪᱪᱷᱟ᱾ ᱪᱟᱞᱟᱣ ᱠᱟᱹᱱᱟᱹᱧ, ᱮᱱᱠᱷᱟᱱ ᱢᱮᱨᱚᱢ ᱤᱧ ᱵᱟᱨᱭᱟ ᱵᱚᱴ ᱨᱮ ᱦᱟᱱᱟ ᱯᱟᱦᱴᱟ ᱨᱮ ᱢᱤᱱᱟᱹᱧᱟ ᱟᱨ ᱟᱹᱠᱤᱱ ᱦᱟᱱᱟ ᱦᱟᱱᱛᱮ ᱨᱮ᱾ ᱟᱪᱪᱷᱟ, ᱟᱪᱪᱷᱟ᱾ ᱮᱱᱠᱷᱟᱱ ᱢᱮᱨᱚᱢᱮ ᱜᱮᱫ ᱠᱮᱫᱮᱭᱟ, ᱜᱮᱫ ᱠᱟᱛᱮ ᱦᱚᱵᱚᱨ ᱠᱮᱫᱮᱭᱟ, ᱪᱮᱫ ᱞᱮᱠᱟ ᱚᱱᱠᱟᱧ ᱦᱟᱨᱞᱟ ᱠᱮᱜᱼᱟ᱾ ᱟᱪᱪᱷᱟ, ᱟᱪᱪᱷᱟ, ᱟᱪᱪᱷᱟ᱾ ᱦᱟᱨᱞᱟ ᱠᱮᱜᱼᱟᱹᱧ, ᱦᱟᱨᱞᱟ ᱠᱮᱫ ᱠᱷᱟᱱ ᱦᱚᱵᱚᱨ ᱠᱟᱛᱮ ᱫᱟᱹᱲ ᱠᱮᱜᱼᱟᱭ᱾ ᱦᱚᱸ᱾ ᱫᱟᱹᱲ ᱠᱮᱫ ᱠᱷᱟᱱ ᱢᱟᱧ ᱠᱩᱫᱟᱹᱣ ᱟᱠᱟᱫ ᱠᱤᱱ ᱜᱮᱭᱟ᱾ ᱦᱳᱭ, ᱦᱳᱭ, ᱦᱳᱭ᱾ ᱥᱚᱲᱚᱠ ᱮ ᱥᱮᱴᱮᱨ ᱮᱱᱟ, ᱜᱟᱹᱰᱤ ᱫᱚ ᱩᱱᱤ ᱥᱴᱟᱨᱴ ᱴᱷᱤᱠ ᱟᱠᱟᱫᱼᱟᱭ᱾ ᱚᱸᱰᱮ ᱥᱴᱟᱨᱴ ᱴᱷᱤᱠ ᱟᱠᱟᱫᱼᱟᱭ, ᱛᱟᱨᱯᱚᱨᱮ ᱫᱮᱡ ᱮᱱᱟᱭ ᱟᱨ ᱠᱤᱱ ᱫᱟᱹᱲ ᱠᱮᱜᱼᱟ᱾ ᱟᱪᱪᱷᱟ, ᱟᱪᱪᱷᱟ, ᱦᱚᱦᱚ ᱠᱮᱜᱼᱟ, ᱱᱚᱛᱮ ᱯᱮ ᱮᱥᱮᱫ ᱠᱮᱫ ᱠᱤᱱᱟ, ᱱᱚᱣᱟ ᱦᱟᱯᱟ ᱠᱚᱠᱚ ᱜᱟᱸᱰᱮ ᱵᱟᱲᱟ ᱠᱮᱜᱼᱟ᱾ ᱮᱱᱠᱷᱟᱱ ᱱᱚᱣᱟ ᱜᱟᱸᱰᱮ ᱦᱚᱸ ᱵᱟᱹᱠᱤᱱ ᱵᱟᱛᱟᱣ ᱞᱟᱜᱼᱟ᱾ ᱫᱟᱹᱲ ᱯᱟᱨᱚᱢ ᱮᱱᱟ᱾ ᱮᱱᱠᱷᱟᱱ ᱫᱟᱹᱲ ᱠᱮᱜᱼᱟ ᱠᱤᱱ᱾ ᱱᱚᱰᱮ ᱠᱤᱱ ᱵᱷᱤᱸᱫᱟᱹᱲ ᱮᱱᱟ᱾ ᱟᱪᱪᱷᱟ, ᱟᱪᱪᱷᱟ᱾ ᱵᱷᱤᱸᱫᱟᱹᱲ ᱮᱱᱟ ᱠᱤᱱ ᱢᱮᱱᱛᱮ ᱠᱩᱢᱵᱽᱲᱩ ᱫᱚᱠᱤᱱ ᱥᱟᱵ ᱮᱱᱟ᱾ ᱵᱟᱠᱷᱟᱱ ᱫᱚᱠᱤᱱ ᱯᱟᱨᱚᱢ ᱠᱚᱜᱼᱟ᱾ ᱯᱟᱨᱚᱢᱚᱜᱼᱟ ᱦᱩᱱᱟᱹᱝ᱾ ᱟᱪᱪᱷᱟ᱾ ᱟᱨ ᱢᱟᱲᱟᱝ ᱛᱤᱧ ᱵᱟᱨᱭᱟ ᱠᱟᱹᱥᱤ ᱱᱤᱱ ᱢᱟᱨᱟᱝ ᱢᱟᱨᱟᱝ ᱠᱤᱱ ᱵᱟᱨᱭᱟ ᱠᱤᱱ ᱤᱫᱤ ᱟᱠᱟᱫ ᱠᱤᱱᱟ᱾ ᱟᱨ ᱱᱤᱛᱚᱜ ᱮᱸᱜᱟᱛ ᱫᱚ᱾ ᱟᱹᱰᱤ ᱢᱩᱥᱠᱤᱞ᱾ ᱛᱮᱦᱮᱧ ᱫᱚ ᱱᱟᱦᱟᱜ ᱚᱱᱠᱟ ᱫᱚ ᱛᱤᱱᱟᱹᱜ ᱢᱮᱨᱚᱢ ᱠᱚ ᱥᱟᱵ ᱞᱮᱫ ᱠᱚᱣᱟ ᱛᱮᱦᱮᱧ ᱫᱚ? ᱢᱤᱫᱴᱟᱜ ᱜᱮ? ᱦᱳᱭ, ᱛᱮᱦᱮᱧ ᱫᱚ ᱢᱤᱫᱴᱟᱝ᱾ ᱢᱤᱫᱴᱟᱜ ᱜᱮ, ᱚᱱᱟ ᱢᱟᱲᱟᱝ ᱫᱚᱠᱚ ᱠᱩᱢᱵᱽᱲᱩ ᱵᱟᱲᱟ ᱟᱠᱟᱫ ᱠᱚᱜᱮᱭᱟ᱾ ᱟᱪᱪᱷᱟ, ᱟᱪᱪᱷᱟ᱾ ᱩᱱᱤ ᱢᱮᱨᱚᱢ ᱫᱚ ᱤᱧ ᱢᱟᱱᱮ ᱫᱟᱹᱲ ᱥᱮᱴᱮᱨ ᱥᱮᱴᱮᱨ ᱛᱮᱜᱮ ᱠᱤᱱ ᱤᱫᱤ ᱟᱠᱟᱫᱮᱭᱟ᱾ ᱟᱪᱪᱷᱟ, ᱟᱪᱪᱷᱟ, ᱟᱪᱪᱷᱟ᱾ ᱤᱧ ᱫᱟᱹᱲ ᱥᱮᱴᱮᱨ ᱥᱮᱴᱮᱨ ᱴᱷᱤᱠ ᱜᱮᱭᱟ, ᱟᱹᱰᱤ ᱟᱹᱰᱤ ᱥᱟᱨᱦᱟᱣ᱾ ᱟᱨ ᱢᱟᱥᱮ ᱫᱚ ᱟᱹᱵᱤᱱ ᱪᱮᱫ ᱠᱚᱵᱤᱱ ᱞᱟᱹᱭ ᱧᱚᱜᱟ ᱠᱟᱹᱡ ᱱᱚᱣᱟ ᱠᱩᱢᱵᱽᱲᱩ ᱵᱟᱨᱮᱛᱮ ᱛᱮᱦᱮᱧ ᱠᱚ ᱪᱮᱫ ᱠᱚᱵᱤᱱ ᱞᱟᱹᱭ ᱧᱚᱜᱟ? ᱦᱳᱭ, ᱟᱹᱞᱤᱧ ᱢᱮᱱ ᱜᱮ, ᱩᱱᱟᱹᱜ ᱫᱤᱱ ᱠᱷᱚᱱ ᱠᱚ ᱤᱫᱤᱭᱮᱫ ᱠᱚᱣᱟ, ᱚᱱᱟ ᱜᱮᱞᱤᱧ ᱢᱮᱱᱮᱫ ᱛᱟᱦᱮᱱᱟ, ᱛᱤᱥ ᱠᱚ ᱥᱟᱵ ᱠᱚᱣᱟ ᱢᱮᱱᱛᱮ, ᱟᱫᱚ ᱛᱮᱦᱮᱧ ᱞᱮ ᱥᱟᱵ ᱠᱮᱫ ᱠᱚᱣᱟ ᱢᱮᱱᱛᱮ ᱞᱮ ᱫᱟᱞ ᱵᱟᱲᱟ ᱠᱮᱫ ᱠᱚᱣᱟ, ᱚᱱᱟ ᱜᱮ᱾ ᱛᱟᱲᱟᱜ ᱛᱟᱲᱟᱜ ᱮᱱᱟ ᱢᱮᱱᱛᱮ ᱛᱮᱦᱮᱧ ᱫᱚᱞᱮ ᱥᱟᱵ ᱠᱮᱫ ᱠᱚᱣᱟ᱾ ᱟᱪᱪᱷᱟ, ᱟᱪᱪᱷᱟ᱾ ᱴᱷᱤᱠ ᱜᱮᱭᱟ, ᱟᱹᱰᱤ ᱟᱹᱰᱤ ᱥᱟᱨᱦᱟᱣ᱾ ᱡᱟᱦᱳ, ᱟᱨ ᱱᱤᱛᱚᱜ ᱢᱟ ᱜᱤᱫᱽᱨᱟᱹ ᱠᱩᱢᱵᱽᱲᱩ ᱦᱚᱸ ᱪᱟᱹᱞᱩ ᱟᱠᱟᱱ ᱜᱮᱭᱟ, ᱯᱩᱨᱟᱹ ᱜᱮ ᱟᱹᱣᱟᱹᱭ ᱟᱠᱟᱱᱟ᱾ ᱟᱨ ᱜᱤᱫᱽᱨᱟᱹ ᱠᱚᱦᱚᱸ ᱟᱞᱚᱯᱮ ᱰᱷᱤᱞᱟᱹᱣ ᱠᱚᱣᱟ ᱛᱟᱵᱚ᱾ ᱡᱟᱦᱟᱸᱭ ᱠᱩᱢᱵᱽᱲᱩ ᱜᱮᱵᱚ ᱧᱟᱢᱮᱭᱟ, ᱢᱟᱱᱮ ᱩᱱᱤ ᱫᱚ ᱜᱚᱡ ᱫᱚ ᱫᱚᱨᱠᱟᱨᱚᱜ ᱠᱟᱱ ᱜᱮᱭᱟ᱾ ᱱᱤᱦᱟᱹᱛᱤ, ᱱᱤᱦᱟᱹᱛᱤ, ᱱᱤᱦᱟᱹᱛᱤ᱾ ᱟᱨ ᱠᱚᱥᱴᱚ ᱛᱮ ᱟᱵᱚ, ᱛᱤᱱᱟᱹᱜ ᱠᱚᱥᱴᱚ ᱛᱮ ᱟᱵᱚ ᱠᱷᱟᱴᱟᱣ ᱠᱟᱛᱮ, ᱠᱟᱢᱟᱣ ᱠᱟᱛᱮ, ᱢᱚᱞᱚᱝ ᱫᱟᱜ ᱡᱚᱫ ᱠᱟᱛᱮ, ᱢᱮᱨᱚᱢ ᱵᱚᱱ ᱡᱤᱱᱤᱥ ᱞᱮᱠᱟ ᱢᱟᱱᱮ ᱨᱩᱣᱟᱹ ᱦᱟᱹᱥᱩ ᱞᱮ ᱵᱟᱧᱪᱟᱜᱼᱟ᱾ ᱵᱟᱧᱪᱟᱜᱼᱟ ᱢᱮᱱᱛᱮ ᱵᱟᱥ᱾ ᱴᱟᱠᱟ ᱯᱩᱭᱥᱟᱹ ᱦᱩᱭᱩᱜᱼᱟ ᱢᱮᱱᱛᱮ᱾ ᱟᱨ ᱟᱹᱰᱤ ᱱᱟᱯᱟᱭ ᱠᱟᱛᱷᱟ᱾ ᱟᱹᱰᱤ ᱱᱟᱯᱟᱭ ᱠᱟᱛᱷᱟ ᱵᱤᱱ ᱞᱟᱹᱭ ᱦᱚᱪᱚ ᱠᱮᱜᱼᱟ᱾ ᱡᱟᱦᱳ, ᱛᱮᱦᱮᱧ ᱟᱯᱮ ᱫᱚᱯᱮ ᱫᱟᱞ ᱞᱮᱫ ᱠᱤᱱᱟ ᱪᱮ ᱵᱟᱝ ᱮᱱᱠᱷᱟᱱ? ᱦᱳᱭ, ᱫᱟᱞ ᱟᱠᱟᱫ ᱠᱤᱱᱟᱞᱮ᱾ ᱱᱟᱯᱟᱭ ᱟᱠᱟᱫ ᱠᱤᱱᱟ ᱯᱮ, ᱵᱮᱥ ᱟᱠᱟᱫ ᱠᱤᱱᱟ ᱯᱮ᱾ ᱴᱷᱤᱠ ᱜᱮᱭᱟ, ᱟᱹᱰᱤ ᱟᱹᱰᱤ ᱥᱟᱨᱦᱟᱣ᱾ ᱟᱨᱦᱚᱸ ᱫᱟᱞ ᱫᱚᱨᱠᱟᱨ, ᱟᱨᱦᱚᱸ ᱫᱟᱞ ᱫᱚᱨᱠᱟᱨ᱾ ᱴᱷᱤᱠ ᱜᱮᱭᱟ, ᱟᱹᱰᱤ ᱟᱹᱰᱤ ᱥᱟᱨᱦᱟᱣ᱾ ᱠᱟᱱᱟ ᱛᱟᱵᱚ ᱱᱤᱛᱚᱜ ᱥᱟᱨ ᱛᱮᱠᱚ ᱦᱮᱡ ᱮᱱᱟ, ᱢᱮᱱᱫᱚ ᱢᱟᱢᱚ ᱛᱟᱠᱚ ᱱᱟᱦᱟᱜ ᱠᱚ ᱦᱮᱡ ᱮᱱᱟ᱾ ᱟᱨ ᱠᱩᱢᱵᱽᱲᱩ ᱥᱟᱵ ᱞᱟᱹᱜᱤᱫ ᱱᱟᱦᱟᱜ ᱱᱚᱰᱮ ᱵᱟᱨ ᱦᱚᱲ ᱫᱚ ᱱᱟᱦᱟᱜ ᱮᱱᱟᱱ ᱨᱮ ᱥᱟᱨ, ᱡᱷᱚᱨᱟᱰᱤ ᱥᱟᱨ ᱛᱟᱹᱠᱤᱱ ᱠᱤᱱ ᱦᱮᱡ ᱟᱠᱟᱱᱟ᱾ ᱱᱚᱜᱼᱚ ᱱᱚᱝᱠᱟ᱾ ᱯᱷᱳᱴᱳ ᱨᱮᱢᱟ ᱯᱩᱨᱟᱹ ᱵᱤᱱ ᱧᱮᱞᱚᱜ ᱠᱟᱱᱟ ᱱᱚᱰᱮ᱾ ᱯᱩᱨᱟᱹ᱾ ᱦᱳᱭ, ᱦᱳᱭ᱾ ᱡᱚᱛᱚ ᱞᱤᱧ ᱨᱟᱠᱟᱵ ᱠᱮᱫ ᱠᱚᱣᱟ᱾ ᱢᱟᱹᱡᱷᱤᱭᱟᱜ ᱥᱤᱜᱽᱱᱮᱪᱟᱨ ᱤᱫᱤ ᱢᱟ ᱟᱨ ᱛᱟᱭᱚᱢ ᱛᱮ ᱟᱹᱜᱩ ᱦᱚᱪᱚ ᱠᱚᱢᱟ᱾ ᱱᱚᱝᱠᱟ ᱤᱭᱟᱹ ᱫᱚ ᱵᱟᱝᱟ᱾ ᱤᱫᱤ ᱚᱠᱚᱭᱟᱜ ᱤᱫᱤ ᱠᱟᱱᱟ? ଆଉ ମୁଁ ତ ଦେବି ସାର୍, ହେଲା। ଟିକେ ଚେକିଂ କର, ମୁଁ ସିସିଟିଭି ଚେକ୍ କରିଦେଉଛି ସାର୍। ସାର୍, ଛାଡ଼ବେ ନା ସାର୍। ଆମର ପୂଜା ଥିଲା ବୋଲିକି ସାର୍, ଏଗୁଡ଼ା ସାର୍, ମୋର ନାଇଁ, ଚାନ୍ଦିପୁର ଡ୍ୟୁଟି ଯାଇକି ଛୁଆ ଯାଇଛି ସରନ୍ତି। चोरी कर रहा है साला, इधर सो रहा है। हमारा आदमी है यार, देख, हमारा आदमी। चोरी करने क्या सो रहा है इधर? सो रहा है। साला। চোরি করতে আসছো না, শুইতে আসছো এঠে? ସାମ୍ନାରେ ଚୋରି କରୁନ, କେତେ ଚୋରି କରୁଛ? ଚୋରି କରୁଛ, ମାମୁଁ ଘରେ ରହି କରି। ଥରେ ତ ନେଇକିନା ଯାଇଛ, ଖୁସି। ଆର ଥରେ ବୋଲେ ତ ଆସିଛ। ହଁ, ସୁମନ୍ତ କି ହେଲା, ତୁଇ ମାମୁଁ ଘରେ ରହି କରି ଚୋରି କରବା? ଥରେ କିନା ପିଟି ଦେ। କି ନେଶାଟେ? ମାମୁଁ ଘରେ ରହି କରି ଚୋରି କରବେ। ଗାଣ୍ଡୁ ନାଇଁ ତ। ସୁମନ୍ତ ସାଙ୍ଗରେ କିଏ ଥିଲା? କାମ କରତେ ନାଇଁ ପାରୁଛସ୍ କି? ହେଁ? କାମ କରତେ ନାଇଁ ପାରୁଛସ୍? ବଡ଼ ନାଇଁ, ଖାଇତେ ତ ନାଇଁ। ପୁରା କଟି। ଚୋର। ଘର ହେଇକିନା ବହୁତ ସୁସ୍ଥ। ମୁଁ ଘରେ ରହିକରି ଚୋରି କରୁଛି। ଆର୍ କମ୍ ହେଲେ ଆମର ତୁମ କେନ ମରେ। ମୁହଁ ଦେଖା, ମୁହଁ ଦେଖା, ଲୁକଉଛ କେନ ମୁହଁ? ପଥର କାଟିକିନା ମାରିକିନା ମରେ। ମୁହଁ ଦେଖା। କିଏ କହିଲା ତୁମକେ ଏଠି ଆସତେ? କିଏ ସୁମନ୍ତ କିଏ? ହେଁ? ମୁହଁ ଟେକିକିନା କଥା। ଚୋରଟା ଗୋଟେ। ମୁହଁ ଟେକିକିନା କଥା, ଲାଇଭ୍ ଚାଲିଛି। ତାକେ ଡକା, ଡକା, ତାକେ ଡକା। ତାର ନମ୍ବର କହ। ମୁଇଁ ତାକେ ଡକାଉଛି। ବନ୍ଦ କର, ତାକେ ବନ୍ଦ କର। ᱦᱚᱸ ᱜᱟᱛᱮ ᱠᱚ, ᱟᱨ ᱯᱷᱟᱭᱱᱟᱞ ᱯᱮ ᱧᱮᱞ ᱠᱮᱫ ᱠᱚᱣᱟ ᱠᱩᱢᱵᱽᱲᱩ ᱛᱟᱵᱚ, ᱦᱮᱸ ᱪᱮ? ᱟᱨ ᱢᱚᱴᱟᱢᱩᱴᱤ ᱯᱟᱸᱪ ᱡᱚᱱ ᱠᱚ ᱛᱟᱦᱮᱸ ᱛᱟᱦᱮᱱ, ᱟᱨ ᱯᱮ ᱦᱚᱲ ᱫᱚᱠᱚ ᱫᱟᱹᱲ ᱯᱩᱪᱩᱡ ᱮᱱᱟ, ᱚᱱᱠᱟ ᱱᱟᱦᱟᱜ ᱠᱚ ᱞᱟᱹᱭ ᱦᱚᱪᱚᱭᱮᱫᱼᱟ ᱟᱫᱷᱟᱱ ᱦᱚᱲ᱾ ᱟᱨ ᱟᱫᱷᱟᱱ ᱦᱚᱲ ᱫᱚ ᱵᱟᱨ ᱦᱚᱲ ᱠᱤᱱ ᱫᱟᱹᱲ ᱯᱩᱪᱩᱡ ᱮᱱᱟ, ᱚᱱᱠᱟ ᱠᱚ ᱞᱟᱹᱭᱮᱫᱼᱟ᱾ ᱛᱚ ᱱᱤᱛᱚᱜ ᱫᱚ ᱯᱨᱮᱡᱮᱱᱴ ᱨᱮ ᱵᱟᱨ ᱦᱚᱲ ᱥᱩᱢᱩᱝ ᱠᱚ ᱥᱟᱵ ᱟᱠᱟᱫ ᱠᱤᱱᱟ, ᱟᱨ ᱟᱹᱠᱤᱱᱟᱜ ᱮᱰᱨᱮᱥ ᱠᱚᱦᱚᱸ ᱠᱚ ᱞᱟᱹᱭ ᱵᱟᱲᱟᱭᱮᱫᱼᱟ ᱦᱚᱲ ᱠᱚ ᱱᱟᱦᱟᱜ᱾ ᱢᱤᱫ ᱦᱚᱲ ᱫᱚ ᱱᱟᱦᱟᱜ ᱛᱟᱵᱚ ᱵᱟᱥᱤᱝᱜᱤ ᱨᱤᱱᱤᱡ ᱠᱟᱱᱟ, ᱟᱨ ᱢᱤᱫ ᱦᱚᱲ ᱫᱚᱭ ᱠᱩᱞᱜᱤ ᱨᱤᱱᱤᱡ ᱠᱟᱱᱟ᱾ ᱟᱨ ᱟᱹᱰᱤ ᱡᱩᱱᱤᱭᱚᱨ ᱠᱚᱲᱟ ᱠᱟᱱᱟ ᱠᱤᱱ, ᱦᱟᱨᱟ ᱛᱚᱨᱟ ᱠᱚᱲᱟ ᱜᱤᱫᱽᱨᱟᱹ ᱠᱟᱱᱟ ᱠᱤᱱ ᱛᱟᱵᱚ, ᱴᱷᱤᱠ ᱜᱮᱭᱟ, ᱠᱩᱢᱵᱽᱲᱩ ᱞᱮᱠᱟ ᱦᱚᱸ ᱵᱟᱢ ᱧᱮᱞ ᱠᱤᱱᱟ, ᱠᱤᱱᱛᱩ ᱱᱩᱱᱟᱹᱜ ᱱᱟᱯᱟᱭ ᱠᱩᱢᱵᱽᱲᱩ ᱪᱮᱫ ᱠᱟᱛᱮ ᱱᱟᱦᱟᱜ, ᱱᱩᱱᱟᱹᱜ ᱱᱟᱯᱟᱭ ᱠᱩᱢᱵᱽᱲᱩ ᱪᱮᱨᱦᱟ ᱠᱟᱹᱢᱤ ᱠᱤᱱ ᱪᱮᱫ ᱟᱠᱟᱫ ᱛᱮ ᱱᱩᱱᱟᱹᱜ ᱱᱟᱯᱟᱭ ᱱᱟᱦᱟᱜ ᱠᱚ ᱫᱟᱞ ᱟᱠᱟᱫ ᱠᱤᱱᱟ, ᱢᱮᱱᱫᱚ ᱟᱹᱰᱤ ᱴᱤᱥᱤ ᱠᱩᱥᱴᱟᱹ ᱞᱮᱠᱟ ᱠᱚ ᱫᱟᱞ ᱟᱠᱟᱫ ᱠᱤᱱᱟ ᱛᱟᱵᱚ, ᱢᱮᱱ ᱵᱟᱭ ᱜᱟᱱᱚᱜᱼᱟ, ᱢᱟᱱᱮ ᱯᱩᱨᱟᱹ ᱡᱟᱸᱜᱟ ᱠᱚ ᱡᱷᱤᱨᱚ ᱡᱷᱤᱨᱚ ᱢᱟᱭᱟᱝ ᱟᱠᱟᱱᱟ᱾ ᱛᱚ ᱢᱟᱭᱟᱝ ᱥᱮᱫ ᱠᱚᱫᱚ ᱱᱟᱦᱟᱜ ᱵᱟᱹᱞᱤᱧ ᱫᱮᱠᱷᱟᱣᱟᱫ ᱯᱮᱭᱟ ᱛᱟᱵᱚ, ᱴᱷᱤᱠ ᱜᱮᱭᱟ, ᱤᱭᱩᱴᱤᱭᱩᱵ ᱜᱟᱭᱤᱰᱞᱟᱭᱤᱱ ᱨᱮ ᱱᱟᱦᱟᱜ ᱮᱞᱟᱣ ᱵᱟᱹᱪᱩᱜ ᱟᱹᱱᱤᱡ, ᱛᱚ ᱚᱱᱟ ᱦᱤᱥᱟᱹᱵ ᱛᱮ ᱢᱟᱭᱟᱝ ᱥᱮᱫ ᱫᱚ ᱵᱟᱹᱞᱤᱧ ᱫᱮᱠᱷᱟᱣᱟᱫ ᱯᱮᱭᱟ᱾ ᱛᱚ ᱦᱚᱲ ᱫᱚ ᱯᱩᱨᱟᱹ ᱴᱤᱥᱤ ᱠᱩᱥᱴᱟᱹ ᱞᱮᱠᱟ ᱠᱚ ᱫᱟᱞ ᱜᱩᱸᱰᱟᱹ ᱟᱠᱟᱫ ᱠᱤᱱᱟ, ᱯᱩᱨᱟᱹ ᱵᱟᱝ ᱡᱩᱛᱟᱹ, ᱢᱟᱱᱮ ᱟᱹᱰᱤ ᱚᱡᱚᱥᱨᱚ ᱠᱚ ᱫᱟᱞ ᱟᱠᱟᱫ ᱠᱤᱱᱟ᱾ ᱫᱤᱥᱚᱢ ᱦᱚᱲᱟᱜ ᱫᱟᱞ ᱢᱟᱯᱮ ᱵᱟᱲᱟᱭ ᱜᱮᱭᱟ, ᱯᱩᱨᱟᱹ ᱫᱤᱥᱩᱣᱟᱹ ᱫᱟᱞ᱾ ᱟᱨ ᱱᱤᱛᱚᱜ ᱱᱟᱦᱟᱜ ᱚᱱᱟ ᱯᱚᱨᱮ ᱯᱩᱞᱤᱥ ᱠᱚ ᱱᱟᱦᱟᱜ ᱠᱚ ᱦᱮᱡ ᱵᱟᱲᱟᱭᱮᱱ ᱛᱮ ᱱᱟᱦᱟᱜ ᱫᱟᱞ ᱠᱚᱠᱚ ᱵᱚᱱᱫ ᱧᱚᱜ ᱟᱠᱟᱫ ᱛᱟᱵᱚ, ᱟᱨ ᱵᱟᱠᱷᱟᱱ ᱫᱚ ᱦᱩᱱᱟᱹᱝ ᱠᱚ ᱫᱟᱞ ᱜᱚᱡ ᱜᱤᱰᱤ ᱠᱟᱫ ᱠᱤᱱᱟ ᱛᱟᱵᱚ, ᱴᱷᱤᱠ ᱜᱮᱭᱟ᱾ ᱟᱨ ᱟᱹᱠᱤᱱᱟᱜ ᱜᱟᱹᱰᱤ ᱫᱚ ᱯᱩᱨᱟᱹ ᱠᱚ ᱟᱛᱟ ᱫᱷᱟᱫᱨᱟ ᱠᱟᱫᱟ ᱛᱟᱵᱚ, ᱡᱟᱦᱟᱱᱟᱜ ᱛᱟᱱᱟᱜ ᱞᱮᱠᱟ᱾ ᱚᱱᱟ ᱥᱟᱶ ᱥᱟᱶᱛᱮ ᱦᱚᱲᱟᱜ ᱡᱤᱵᱚᱱ ᱦᱚᱸ ᱦᱩᱱᱟᱹᱝ ᱠᱚ ᱤᱫᱤ ᱠᱮᱫ ᱜᱮᱭᱟ᱾ ᱪᱮᱫ ᱞᱮᱠᱟᱨᱮ ᱚᱱᱠᱟᱱ ᱫᱟᱞ ᱱᱚᱰᱮ ᱧᱩᱨ ᱞᱮᱱᱟ, ᱢᱤᱫᱴᱟᱝ ᱦᱚᱸ ᱞᱟᱛᱟᱨ ᱨᱮ ᱛᱟᱵᱚ ᱵᱟᱭ ᱧᱩᱨ ᱞᱮᱱᱟ, ᱵᱩᱡᱷᱟᱹᱣ᱾ ᱚᱱᱠᱟ ᱡᱳᱨ ᱠᱚ ᱫᱟᱞ ᱟᱠᱟᱫ ᱠᱤᱱᱟ, ᱢᱮᱱ ᱵᱟᱭ ᱜᱟᱱᱚᱜᱼᱟ᱾ ᱱᱚᱰᱮ ᱟᱨ ᱢᱤᱫ ᱰᱚᱸᱰᱮ ᱠᱷᱟᱱ ᱦᱩᱱᱟᱹᱝ ᱠᱚ ᱫᱟᱞ ᱜᱚᱡ ᱠᱮᱫ ᱠᱤᱱᱟ, ᱪᱮᱫᱟᱜ ᱥᱮ ᱯᱩᱞᱤᱥ ᱡᱩᱫᱤ ᱵᱟᱠᱚ ᱦᱮᱡ ᱠᱚᱜᱼᱟ, ᱵᱟᱧᱪᱟᱣ ᱫᱚ ᱟᱹᱰᱤ ᱢᱩᱥᱠᱤᱞ ᱜᱮᱭᱟ, ᱪᱮᱫᱟᱜ ᱥᱮ ᱫᱤᱥᱚᱢ ᱦᱚᱲᱟᱜ ᱟᱨ ᱯᱟᱵᱽᱞᱤᱠᱟᱜ ᱫᱟᱞ ᱟᱹᱰᱤ ᱵᱷᱮᱜᱟᱨ ᱜᱮᱭᱟ᱾ ᱟᱨ ᱱᱚᱰᱮ ᱱᱟᱦᱟᱜ ᱠᱩᱢᱵᱽᱲᱩ ᱫᱚ ᱠᱩᱲᱤ ᱠᱚ ᱥᱟᱵ ᱟᱠᱟᱫ ᱠᱤᱱᱟ, ᱪᱮᱫᱟᱜ ᱥᱮ ᱢᱤᱫᱴᱟᱝ ᱟᱭᱳ ᱦᱚᱲ ᱚᱱᱛᱮ ᱛᱟᱦᱮᱱ ᱢᱮᱨᱚᱢ ᱟᱹᱜᱩᱭ ᱥᱮᱱᱚᱜ ᱠᱟᱱᱟ, ᱚᱱᱟ ᱚᱠᱛᱚ ᱨᱮᱜᱮ ᱩᱱᱠᱤᱱ ᱠᱩᱢᱵᱽᱲᱩ ᱫᱚᱭ ᱧᱮᱞ ᱠᱮᱫ ᱠᱤᱱᱟ, ᱟᱹᱰᱤ ᱦᱚᱨᱚᱵᱚᱨᱚ ᱠᱤᱱ ᱜᱮᱫ ᱠᱮᱜᱼᱟ ᱥᱩᱛᱟᱹᱢ ᱛᱟᱭ, ᱢᱮᱱᱫᱚ ᱡᱟᱦᱟᱸ ᱵᱟᱵᱮᱨ ᱛᱮᱠᱚ ᱛᱚᱞ ᱞᱮᱫᱮᱭᱟ ᱚᱱᱟ ᱵᱟᱵᱮᱨ ᱮ ᱜᱮᱫ ᱠᱮᱜᱼᱟ᱾ ᱟᱨ ᱟᱹᱰᱤ ᱦᱚᱨᱚᱵᱚᱨᱚ ᱦᱚᱵᱚᱨ ᱠᱟᱛᱮ ᱱᱟᱦᱟᱜ ᱱᱚᱣᱟ ᱤᱛᱠᱩᱲ ᱢᱚᱦᱰᱟ ᱜᱮ ᱱᱟᱦᱟᱜ ᱠᱤᱱ ᱢᱚᱦᱰᱟ ᱞᱮᱱᱟ ᱛᱟᱦᱮᱸᱫ᱾ ᱛᱚ ᱵᱷᱟᱜᱽᱭᱚᱵᱚᱥᱚᱛᱚ ᱱᱚᱣᱟ ᱦᱮᱨᱚᱜᱚᱲᱟ ᱪᱷᱚᱠᱚ ᱥᱩᱨ ᱨᱮ ᱱᱟᱦᱟᱜ ᱢᱟᱱᱮ ᱵᱷᱤᱸᱫᱟᱹᱲ ᱮᱱᱟ ᱠᱤᱱ, ᱚᱱᱟ ᱤᱫᱤ ᱠᱟᱛᱮ ᱱᱟᱦᱟᱜ ᱩᱱᱠᱤᱱ ᱠᱩᱢᱵᱽᱲᱩ ᱫᱚᱠᱚ ᱥᱟᱵ ᱠᱮᱫ ᱠᱤᱱᱟ, ᱟᱨ ᱵᱟᱠᱷᱟᱱ ᱫᱚᱠᱤᱱ ᱯᱟᱨᱚᱢ ᱠᱚᱜᱼᱟ ᱦᱩᱱᱟᱹᱝ ᱛᱟᱵᱚ, ᱴᱷᱤᱠ ᱜᱮᱭᱟ᱾ ᱟᱨ ᱚᱱᱟ ᱤᱫᱤ ᱠᱟᱛᱮ ᱜᱮ ᱱᱟᱦᱟᱜ ᱥᱟᱵ ᱠᱮᱫ ᱠᱤᱱᱟ ᱠᱚ, ᱟᱹᱰᱤ ᱚᱡᱚᱥᱨᱚ ᱠᱚ ᱫᱟᱞ ᱠᱮᱫ ᱠᱤᱱᱟ, ᱟᱹᱰᱤ ᱵᱟᱝ ᱡᱩᱛᱟᱹ ᱠᱚ ᱫᱟᱞ ᱠᱮᱫ ᱠᱤᱱᱟ ᱛᱟᱵᱚ᱾ ᱟᱨ ᱟᱹᱠᱤᱱᱟᱜ ᱟᱹᱛᱩ ᱫᱤᱥᱚᱢ ᱢᱟ ᱚᱱᱠᱟ ᱠᱤᱱ ᱞᱟᱹᱭ ᱠᱮᱜᱼᱟ, ᱟᱠᱚᱨᱮᱱ ᱟᱭᱳ ᱵᱟᱵᱟ ᱠᱚ ᱢᱮᱱᱟᱜ ᱠᱚᱣᱟ ᱪᱮ ᱱᱟᱦᱟᱜ ᱵᱟᱝᱟ, ᱟᱫᱚ ᱱᱤᱛᱚᱜ ᱱᱟᱦᱟᱜ ᱠᱚ ᱠᱷᱚᱵᱚᱨ ᱟᱠᱟᱫ ᱠᱚᱣᱟ, ᱦᱤᱡᱩᱜ ᱨᱮᱭᱟᱜ ᱢᱮᱱᱟᱜ ᱛᱟᱠᱚ, ᱦᱮᱸ ᱪᱮ᱾ ᱟᱨ ᱴᱷᱤᱠ ᱜᱮᱭᱟ, ᱱᱚᱝᱠᱟ ᱜᱮ ᱛᱟᱺᱜᱤ ᱨᱮ ᱛᱟᱦᱮᱸ ᱠᱚᱜ ᱢᱟ ᱛᱟᱵᱚ᱾ ᱟᱨ ᱱᱤᱛᱚᱜ ᱢᱟ ᱟᱹᱰᱤ ᱡᱳᱨ ᱟᱹᱣᱟᱹᱭ ᱠᱟᱱᱟ ᱜᱤᱫᱽᱨᱟᱹ ᱠᱩᱢᱵᱽᱲᱩ ᱛᱟᱵᱚ, ᱟᱞᱟᱨᱴ ᱢᱮᱴ ᱨᱮ ᱛᱟᱦᱮᱱ ᱢᱟ ᱫᱤᱥᱚᱢ ᱦᱚᱲ ᱠᱚ ᱟᱨ ᱥᱟᱱᱟᱢ ᱜᱟᱛᱮ ᱠᱚ ᱤᱧ ᱯᱟᱦᱴᱟ ᱥᱮᱫ ᱠᱷᱚᱱ ᱱᱮᱦᱚᱨ ᱛᱟᱦᱮᱱ ᱠᱟᱱᱟ᱾ ᱟᱨ ᱱᱚᱝᱠᱟ ᱟᱞᱚᱯᱮ ᱰᱷᱤᱞᱟᱹᱣ ᱠᱚᱣᱟ, ᱟᱨ ᱡᱟᱦᱟᱸ ᱵᱟᱹᱫᱽ ᱴᱟᱺᱰᱤ ᱨᱮᱜᱮ, ᱵᱩᱨᱩ ᱟᱲᱮ, ᱡᱟᱨᱟ ᱟᱲᱮ ᱨᱮᱜᱮ, ᱰᱩᱝᱨᱤ ᱫᱷᱟᱨᱮ ᱠᱚᱨᱮ ᱟᱞᱚᱯᱮ ᱛᱚᱞ ᱜᱤᱰᱤ ᱠᱟᱠᱚᱣᱟ ᱢᱮᱨᱚᱢ ᱠᱚ᱾ ᱱᱚᱜᱼᱚ ᱱᱚᱝᱠᱟ ᱠᱩᱢᱵᱽᱲᱩ ᱠᱚ ᱟᱹᱰᱤ ᱡᱳᱨ ᱠᱚ ᱥᱟᱥᱛᱟ ᱪᱟᱵᱟ ᱟᱠᱟᱱᱟ ᱱᱤᱛᱚᱜ ᱫᱚ᱾ ᱟᱨ ᱱᱤᱛᱚᱜ ᱫᱚ ᱢᱟᱨᱟᱝ ᱢᱟᱨᱟᱝ ᱠᱟᱹᱥᱤ ᱦᱚᱸᱠᱚ ᱠᱩᱢᱵᱽᱲᱩᱭᱮᱫ ᱠᱚᱣᱟ ᱛᱟᱵᱚ, ᱴᱷᱤᱠ ᱜᱮᱭᱟ, ᱢᱤᱫ ᱫᱷᱟᱣ ᱨᱮ ᱵᱟᱨᱭᱟ ᱦᱚᱸᱠᱚ ᱠᱩᱢᱵᱽᱲᱩᱭᱮᱫ ᱠᱚᱣᱟ᱾ ᱟᱨ ᱥᱟᱱᱟᱢ ᱠᱚ ᱱᱚᱣᱟ ᱜᱮ ᱟᱞᱟᱨᱴ ᱢᱮᱴ ᱛᱟᱦᱮᱱ ᱠᱚᱜ ᱢᱟ᱾ ᱟᱨ ᱟᱹᱛᱩ ᱟᱹᱛᱩ ᱛᱟᱵᱚᱱ ᱱᱤᱡᱚᱨ ᱡᱮ ᱡᱟᱦᱟᱨ ᱟᱹᱛᱩ ᱥᱮᱯ ᱨᱮ ᱫᱚᱦᱚᱭ ᱢᱟ, ᱪᱮᱫᱟᱜ ᱥᱮ ᱠᱚᱲᱟ ᱠᱚ ᱱᱚᱝᱠᱟ ᱜᱮ ᱟᱞᱟᱨᱴ ᱢᱮᱴ ᱨᱮ ᱛᱟᱦᱮᱸ ᱠᱚᱜ ᱢᱟ᱾ ᱟᱨ ᱱᱚᱝᱠᱟ ᱜᱮ ᱧᱤᱫᱟᱹ ᱠᱚᱦᱚᱸ ᱠᱟᱹᱡ ᱫᱟᱬᱟ ᱵᱟᱲᱟ ᱧᱚᱜ ᱢᱟ ᱠᱟᱹᱡ ᱟᱹᱛᱩ ᱠᱚᱨᱮ, ᱪᱮᱫᱟᱜ ᱥᱮ ᱜᱤᱫᱽᱨᱟᱹ ᱠᱩᱢᱵᱽᱲᱩ ᱦᱚᱸ ᱟᱹᱰᱤ ᱡᱳᱨ ᱠᱚ ᱫᱟᱬᱟᱱ ᱠᱟᱱᱟ᱾ ᱟᱨ ᱜᱤᱫᱽᱨᱟᱹ ᱠᱩᱢᱵᱽᱲᱩ ᱱᱟᱦᱟᱜ ᱟᱞᱮ ᱥᱩᱨ ᱥᱩᱯᱩᱨ ᱨᱮ ᱚᱱᱠᱟ ᱜᱮ ᱢᱤᱫ ᱫᱷᱟᱣ ᱟᱹᱣᱟᱹᱭ ᱞᱮᱱᱟ ᱛᱟᱦᱮᱸᱫ, ᱠᱤᱱᱛᱩ ᱩᱱᱠᱩ ᱫᱚ ᱜᱤᱫᱽᱨᱟᱹ ᱠᱩᱢᱵᱽᱲᱩ ᱫᱚᱠᱚ ᱵᱟᱝ ᱠᱟᱱᱟ ᱛᱟᱦᱮᱸᱫ, ᱟᱠᱚᱨᱮᱱ ᱯᱮᱲᱟ ᱦᱚᱲ ᱞᱮᱠᱟᱱ ᱠᱚᱜᱮ᱾ ᱛᱚ ᱩᱱᱤ ᱵᱟᱹᱦᱩ ᱠᱩᱲᱤ ᱥᱟᱶ ᱧᱟᱯᱟᱢᱚᱜ ᱞᱮᱠᱟ ᱠᱚ ᱦᱮᱡᱼᱟ, ᱢᱮᱱᱫᱚ ᱵᱟᱹᱦᱩ ᱠᱩᱢᱵᱽᱲᱩ ᱞᱮᱠᱟ᱾ ᱛᱚ ᱠᱩᱢᱵᱽᱲᱩ ᱫᱚᱠᱚ ᱵᱟᱝ ᱠᱟᱱᱟ ᱱᱟᱦᱟᱜ ᱩᱱᱠᱩ ᱫᱚ ᱛᱟᱦᱮᱸᱫ᱾ ᱛᱚ ᱠᱩᱢᱵᱽᱲᱩ ᱵᱷᱟᱹᱵᱤ ᱠᱟᱛᱮ ᱱᱟᱦᱟᱜ ᱩᱱᱠᱩ ᱦᱚᱸᱠᱚ ᱥᱟᱵ ᱞᱮᱫ ᱠᱚᱣᱟ, ᱟᱹᱰᱤ ᱡᱳᱨ ᱠᱚ ᱫᱟᱞ ᱠᱮᱫ ᱠᱚᱣᱟ ᱦᱩᱱᱟᱹᱝ, ᱛᱚ ᱵᱟᱠᱚ ᱫᱟᱞ ᱞᱮᱫ ᱠᱚᱣᱟ᱾ ᱛᱚ ᱚᱱᱟ ᱦᱤᱥᱟᱹᱵ ᱛᱮ ᱱᱟᱦᱟᱜ ᱛᱮᱦᱮᱧ ᱱᱚᱰᱮ ᱠᱩᱢᱵᱽᱲᱩ ᱠᱚ ᱥᱟᱵ ᱟᱠᱟᱫ ᱠᱚᱣᱟ᱾ ᱛᱮᱦᱮᱧ ᱫᱚ ᱥᱟᱹᱨᱤ ᱥᱟᱹᱨᱤ ᱠᱩᱢᱵᱽᱲᱩ ᱵᱚᱱ ᱧᱮᱞ ᱠᱮᱫ ᱠᱚᱣᱟ, ᱢᱮᱱᱫᱚ ᱢᱮᱨᱚᱢ ᱠᱩᱢᱵᱽᱲᱩ᱾ ᱟᱨ ᱱᱚᱰᱮ ᱫᱚ ᱱᱟᱦᱟᱜ ᱵᱟᱹᱦᱩ ᱠᱩᱢᱵᱽᱲᱩ ᱠᱚᱫᱚ ᱵᱟᱝᱟ ᱛᱟᱵᱚ, ᱢᱮᱨᱚᱢ ᱠᱩᱢᱵᱽᱲᱩ ᱛᱮᱦᱮᱧ ᱫᱚ ᱱᱟᱦᱟᱜ ᱠᱚ ᱥᱟᱵ ᱟᱠᱟᱫ ᱠᱚᱣᱟ, ᱢᱮᱱᱫᱚ ᱦᱮᱨᱚᱜᱚᱲᱟ ᱵᱤᱧ ᱰᱩᱝᱨᱤ ᱨᱮ ᱛᱟᱵᱚ, ᱴᱷᱤᱠ ᱜᱮᱭᱟ᱾ ᱛᱚ ᱱᱚᱜᱼᱚ ᱱᱚᱝᱠᱟ ᱱᱟᱦᱟᱜ ᱛᱮᱦᱮᱧᱟᱜ ᱵᱷᱤᱰᱤᱭᱳ ᱯᱮ ᱧᱮᱞ ᱠᱮᱜᱼᱟ, ᱪᱮᱫ ᱞᱮᱠᱟ ᱯᱮ ᱵᱩᱡᱷᱟᱹᱣ ᱠᱮᱜᱼᱟ ᱠᱚᱢᱮᱱᱴᱥ ᱢᱟᱫᱽᱫᱷᱚᱢ ᱛᱮ ᱱᱤᱦᱟᱹᱛ ᱯᱮ ᱞᱟᱹᱭᱟ᱾ ᱟᱨ ᱦᱚᱸ ᱜᱟᱛᱮ ᱠᱚ, ᱱᱚᱝᱠᱟ ᱜᱮ ᱛᱟᱵᱚ ᱡᱚᱲᱟᱣ ᱨᱮ ᱛᱟᱦᱮᱸ ᱠᱚᱜ ᱯᱮ, ᱦᱤᱡᱩᱜ ᱠᱟᱱ ᱫᱤᱱ ᱨᱮ ᱟᱨᱦᱚᱸ ᱱᱟᱯᱟᱭ ᱱᱟᱯᱟᱭ ᱵᱞᱚᱜ ᱨᱮᱵᱚᱱ ᱧᱟᱯᱟᱢᱟ᱾ ᱛᱚ ᱴᱷᱤᱠ ᱜᱮᱭᱟ, ᱢᱟ ᱦᱮᱸ ᱪᱮ, ᱱᱚᱣᱟ ᱵᱷᱤᱰᱤᱭᱳ ᱫᱚ ᱱᱚᱰᱮ ᱜᱮ ᱢᱩᱪᱟᱹᱫ ᱦᱩᱭᱩᱜᱼᱟ᱾ ᱥᱟᱱᱟᱢ ᱠᱚ ᱟᱹᱞᱤᱧ ᱯᱟᱦᱴᱟ ᱥᱮᱫ ᱠᱷᱚᱱ ᱞᱟᱥᱟᱲᱦᱮᱫ ᱜᱚᱰ ᱡᱚᱦᱟᱨ, ᱵᱟᱭ ᱵᱟᱭ᱾